ᱞᱚᱠᱰᱟᱣᱩᱱ ᱠᱷᱩᱞᱟᱹᱣ ᱛᱟᱭᱚᱢ ᱱᱟᱦᱟᱜ ᱠᱷᱟᱹᱞᱤ ᱮᱠᱡᱟᱢ ᱪᱮᱛᱟᱱ ᱮᱠᱡᱟᱢ ᱦᱩᱭ ᱜᱚᱫᱚᱜᱼᱟ᱾ ᱛᱚ ᱪᱚᱞᱚ, ᱤᱧ ᱫᱚ ᱯᱟᱲᱦᱟᱜ ᱤᱧ ᱮᱦᱚᱵ ᱞᱮᱜᱮ᱾ ᱵᱟᱹᱠᱤ ᱪᱮᱫ ᱤᱧ ᱯᱟᱲᱦᱟᱣᱟ? ᱱᱚᱣᱟ ᱠᱚᱢᱟ ᱡᱚᱛᱚ ᱯᱟᱲᱦᱟᱣ ᱯᱩᱨᱟᱹᱣ ᱠᱟᱹᱧ, ᱪᱮᱫ ᱦᱚᱸ ᱯᱟᱲᱦᱟᱣ ᱞᱟᱹᱜᱤᱫ ᱵᱟᱹᱱᱩᱜᱼᱟ᱾ ᱦᱟᱴ, ᱤᱧ ᱫᱚ ᱵᱟᱹᱧ ᱯᱟᱲᱦᱟᱜᱼᱟ᱾ ᱪᱤᱠᱟᱹᱭᱮᱱᱟ, ᱵᱟᱢ ᱴᱷᱤᱠᱟᱹ ᱫᱟᱲᱮᱭᱟᱜ ᱠᱟᱱᱟ ᱪᱮᱫ ᱮᱢ ᱯᱟᱲᱦᱟᱣᱟ? ᱱᱮ ᱛᱚᱵᱮ, ᱱᱚᱣᱟᱧ ᱮᱢᱟᱢ ᱠᱟᱱᱟ, ᱱᱚᱣᱟ ᱯᱟᱲᱦᱟᱣ ᱢᱮ᱾ ᱱᱚᱣᱟ ᱫᱚ ᱪᱮᱫ ᱠᱟᱱᱟ? ᱪᱮᱫ ᱞᱮᱠᱟᱧ ᱯᱟᱲᱦᱟᱣᱟ? ᱟᱨ 3 ᱜᱷᱚᱱᱴᱟ ᱛᱮ ᱚᱱᱟ ᱯᱟᱲᱦᱟᱣ ᱠᱟᱛᱮ ᱟᱸᱡᱚᱢᱟᱹᱧ ᱢᱮ, ᱵᱟᱠᱷᱟᱱ ᱥᱚᱠᱛᱚᱧ ᱫᱟᱞ ᱢᱮᱭᱟ ᱱᱟᱦᱟᱜ, ᱵᱩᱡᱷᱟᱹᱣ ᱥᱮ? ᱴᱷᱤᱠ ᱜᱮᱭᱟ ᱭᱳ, ᱤᱧ ᱫᱚ ᱯᱟᱲᱦᱟᱣ ᱠᱟᱛᱮᱧ ᱟᱸᱡᱚᱢᱟᱢᱟ ᱱᱟᱦᱟᱜ᱾ ᱪᱚᱞᱚ, ᱱᱚᱣᱟ ᱨᱮᱦᱚᱧ ᱯᱟᱲᱦᱟᱣ ᱜᱤᱰᱤ ᱠᱟᱜᱼᱟ᱾ A square plus B square plus C square. ᱤᱥ, ᱞᱩᱛᱩᱨ ᱨᱮ ᱪᱤᱞᱤ ᱵᱟᱵᱟᱛᱤᱧ ᱠᱟᱱᱟᱭ? ᱚᱦᱚ, ᱤᱧ ᱜᱩᱫ ᱯᱟᱞᱮᱫ ᱪᱮᱫ ᱛᱤᱧ ᱦᱚᱴᱚᱨᱚᱜᱼᱟ? ᱪᱮᱫ ᱦᱚᱸ ᱵᱟᱹᱧ ᱧᱟᱢᱮ ᱦᱚᱴᱚᱨ ᱞᱟᱹᱜᱤᱫ ᱢᱟ᱾ ᱦᱮᱸ? ᱮ, ᱱᱚᱣᱟ ᱯᱮᱱᱥᱤᱞ ᱛᱤᱥ ᱠᱟᱹᱢᱤ ᱮᱢᱟᱭ? ᱟᱦᱟ ᱦᱟ ᱦᱟ, ᱟᱦᱟ ᱦᱟ ᱦᱟ᱾ ᱫᱩᱱᱤᱭᱟᱹ ᱵᱷᱟᱨ ᱨᱮᱭᱟᱜ ᱨᱟᱹᱥᱠᱟᱹ ᱢᱤᱫ ᱥᱮᱫ ᱟᱨ ᱞᱩᱛᱩᱨ ᱯᱮᱱᱥᱤᱞ ᱛᱮ ᱦᱚᱴᱚᱨ ᱨᱮᱭᱟᱜ ᱨᱟᱹᱥᱠᱟᱹ ᱢᱤᱫ ᱥᱮᱫ᱾ ᱟᱨᱮ, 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 ᱱᱚᱣᱟ ᱪᱮᱫ ᱞᱮᱠᱟ ᱯᱟᱝᱠᱷᱟ ᱛᱮ ᱩᱰᱟᱹᱜ ᱠᱟᱱᱟ? ᱪᱮᱫ ᱤᱧ ᱪᱤᱠᱟᱹᱭᱟ ᱱᱤᱛᱚᱝ ᱫᱚ? ᱪᱮᱫ ᱛᱤᱧ ᱫᱷᱟᱲᱟᱯᱟ? ᱩᱯᱷ, ᱪᱮᱫ ᱦᱚᱸ ᱵᱟᱹᱧ ᱧᱟᱢᱮᱫ ᱫᱚ᱾ ᱟᱭᱰᱤᱭᱟ᱾ ᱱᱚᱣᱟ ᱫᱚ ᱤᱧᱟᱹᱜ ᱠᱞᱤᱯ ᱛᱤᱧ ᱫᱷᱟᱲᱟᱯᱟ᱾ ᱟᱨᱮ, ᱠᱞᱤᱯ ᱠᱚᱭᱱᱟ ᱦᱚᱨᱚᱜ ᱠᱟᱹᱧ ᱪᱮ ᱵᱟᱝ? ᱦᱟᱸ, ᱪᱚᱞᱚ᱾ ᱱᱤᱛᱚᱝ ᱫᱚᱧ ᱫᱷᱟᱲᱟᱯ ᱠᱮᱫ᱾ ᱱᱤᱛᱚᱝ ᱫᱚ ᱵᱮᱥ ᱵᱟᱭ ᱚᱴᱟᱝᱚᱜᱼᱟ᱾ ᱞᱟ, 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 ᱞᱟ᱾ ᱢᱤᱫ ᱰᱚᱸᱰᱮᱠ᱾ ᱪᱮᱫ ᱞᱟᱹᱜᱤᱫ ᱱᱚᱣᱟ ᱫᱚᱧ ᱥᱮᱨᱮᱧᱟ? ᱚᱠᱚᱭ ᱱᱚᱰᱮ ᱫᱚᱧ ᱧᱮᱞᱤᱧ ᱠᱟᱱᱟ? ᱤᱧ ᱦᱚᱸ ᱥᱮ ᱛᱤᱱᱟᱹᱜ ᱵᱚᱠᱟᱢ᱾ ᱪᱚᱞᱚ, ᱯᱟᱲᱦᱟᱜ ᱢᱟᱹᱧ᱾ ᱱᱤᱛᱚᱝ ᱩᱵ ᱨᱮᱭᱟᱜ ᱠᱞᱤᱯ ᱤᱧ ᱚᱪᱚᱜᱮᱫ ᱠᱷᱟᱱ ᱱᱚᱣᱟ ᱱᱟᱭᱟ ᱯᱮᱛᱨᱟ ᱠᱟᱱᱟ᱾ ᱩᱯᱷ, ᱱᱚᱣᱟ ᱢᱤᱫ ᱞᱮᱛᱟᱲ ᱦᱤᱡᱩᱜ ᱠᱟᱱᱟ ᱱᱚᱛᱮ ᱜᱮ᱾ ᱢᱟᱥᱮ, ᱢᱟᱥᱮ ᱧᱮᱞ ᱯᱮ, ᱟᱨᱦᱚᱸ ᱱᱚᱣᱟ ᱩᱵ᱾ ᱪᱮᱫ ᱤᱧ ᱪᱤᱠᱟᱹᱭᱟ? ᱦᱟᱯᱮᱧ ᱥᱩᱫ ᱠᱟᱜᱼᱟ᱾ ᱟᱨ ᱪᱤᱠᱟᱹᱭᱟᱢ, ᱱᱚᱣᱟ ᱜᱮᱫ ᱦᱚᱸ ᱵᱟᱹᱧ ᱫᱟᱲᱮᱭᱟᱜᱼᱟ ᱥᱮ᱾ ᱮᱥᱮ ᱦᱚᱸ ᱢᱚᱴᱤ ᱜᱮᱛᱮ ᱵᱟᱠᱚ ᱠᱩᱥᱤᱭᱟᱹᱧ ᱠᱟᱱᱟ᱾ ᱴᱟᱠᱞᱤᱜ ᱠᱷᱟᱱ ᱢᱟ ᱟᱨᱦᱚᱸ ᱛᱮᱦᱚᱸ ᱵᱟᱠᱚ ᱠᱩᱥᱤᱭᱟᱹᱧᱟ ᱱᱟᱜ᱾ ᱱᱚᱣᱟ ᱫᱚ ᱦᱟᱯᱮᱧ ᱥᱩᱫ ᱠᱟᱜᱼᱟ᱾ ᱟᱨ ᱱᱤᱛᱚᱜ ᱱᱚᱣᱟ ᱥᱩᱫ ᱦᱚᱸ ᱪᱮᱫ ᱛᱤᱧ ᱴᱟᱨᱦᱟᱣᱟ? ᱚᱦᱚ, ᱪᱮᱫ ᱛᱤᱧ ᱴᱟᱨᱦᱟᱣᱟ? ᱭᱮᱥ, ᱱᱚᱣᱟ ᱯᱮᱱᱥᱤᱞ ᱫᱚ ᱟᱹᱰᱤ ᱠᱟᱹᱢᱤ ᱨᱮᱭᱟᱜ ᱠᱟᱱᱟ᱾ ᱪᱚᱞᱚ, ᱱᱚᱣᱟ ᱯᱮᱱᱥᱤᱞ ᱛᱮᱜᱮ ᱱᱚᱣᱟ ᱥᱩᱫ ᱯᱟᱹᱥᱤᱧ ᱵᱮᱱᱟᱣ ᱜᱚᱫ ᱠᱟᱜᱼᱟ᱾ ᱪᱚᱞᱚ, ᱟᱨ ᱱᱤᱛᱚᱜ ᱴᱷᱤᱠ ᱜᱮᱭᱟ, ᱱᱤᱛᱚᱜ ᱫᱚ ᱪᱮᱫ ᱰᱤᱥᱴᱟᱵ ᱦᱚᱸ ᱵᱟᱭ ᱦᱩᱭᱩᱜᱼᱟ᱾ ᱪᱚᱞᱚ, ᱛᱚᱧ ᱯᱟᱲᱦᱟᱣ ᱞᱮᱱ ᱜᱮ᱾ ᱱᱤᱛᱚᱜ ᱫᱚ ᱯᱮᱱ ᱛᱤᱧ ᱚᱞᱟ᱾ A square plus B square plus ᱢᱤᱫᱴᱟᱝ ᱯᱤᱴᱷᱟᱹ ᱢᱮᱱᱟᱜᱼᱟ ᱟᱨ ᱵᱟᱨᱭᱟ ᱯᱩᱥᱤ ᱦᱮᱱᱟᱜ ᱠᱤᱱᱟ, ᱮᱱᱠᱷᱟᱱ ᱚᱱᱟ ᱫᱚ ᱟᱹᱠᱤᱱ ᱪᱮᱫ ᱞᱮᱠᱟ ᱠᱤᱱ ᱦᱟᱹᱴᱤᱧᱟ? ᱳᱦᱳ, ᱫᱟᱜ ᱦᱚᱸ ᱵᱟᱹᱧ ᱟᱹᱜᱩ ᱟᱠᱟᱫ, ᱫᱟᱜ ᱟᱹᱜᱩ ᱞᱟᱹᱠᱛᱤ᱾ ᱦᱟᱯᱮ, ᱱᱤᱛᱚᱜ ᱫᱚ ᱫᱟᱜ ᱤᱧ ᱟᱹᱜᱩ ᱞᱮᱜᱮ, ᱢᱤᱫ ᱰᱚᱸᱰᱮᱠ ᱛᱟᱺᱜᱤᱧ ᱯᱮ᱾ ᱱᱤᱭᱟᱹ ᱯᱟᱲᱦᱟᱜ ᱛᱟᱞᱟ ᱛᱩᱞᱩᱡ ᱨᱮᱫᱚ ᱫᱟᱜ ᱧᱩ ᱠᱚᱫᱚ ᱟᱹᱰᱤ ᱜᱮ ᱱᱤᱦᱟᱹᱛᱤ ᱞᱟᱹᱠᱛᱤᱜᱼᱟ᱾ ᱱᱚᱣᱟ ᱛᱮᱫᱚ ᱥᱠᱤᱱ ᱦᱚᱸ ᱜᱞᱳ ᱜᱮ ᱛᱟᱦᱮᱱᱟ᱾ ᱪᱚᱞᱚ, ᱱᱤᱛᱚᱜ ᱫᱚ ᱴᱷᱤᱠ ᱜᱮᱭᱟ᱾ ᱪᱚᱞᱚ, ᱱᱤᱛᱚᱜ ᱫᱚ ᱟᱨ ᱢᱤᱫ ᱫᱷᱟᱣ ᱤᱧ ᱯᱟᱲᱦᱟᱣ ᱞᱮᱱ ᱜᱮ᱾ ᱩᱯᱷ, ᱱᱚᱣᱟ ᱯᱟᱲᱦᱟᱣ ᱪᱟᱵᱟ ᱜᱮ ᱵᱟᱭ ᱪᱟᱵᱟᱜ ᱠᱟᱱᱟ᱾ ᱱᱚᱣᱟᱧ ᱯᱟᱲᱦᱟᱣ ᱠᱮᱜᱼᱟ, ᱱᱚᱣᱟ ᱦᱚᱸᱧ ᱯᱟᱲᱦᱟᱣ ᱠᱮᱜᱼᱟ, ᱟᱨ ᱱᱚᱣᱟ ᱱᱚᱢᱵᱚᱨ ᱦᱚᱸᱧ ᱯᱟᱲᱦᱟᱣ ᱠᱮᱜᱼᱟ᱾ ᱱᱚᱜᱼᱚᱭ ᱡᱚᱴᱟᱣ ᱛᱟᱢᱮ ᱯᱷᱳᱱ ᱟᱠᱟᱫᱼᱟ, ᱞᱚᱜᱚᱱ ᱩᱱᱤ ᱥᱟᱶ ᱜᱟᱞᱢᱟᱨᱟᱣ ᱪᱟᱵᱟᱭ ᱢᱮ ᱟᱨ ᱯᱷᱳᱱ ᱨᱩᱣᱟᱹᱲᱟᱹᱧ ᱢᱮ, ᱟᱨ ᱚᱱᱟ ᱪᱷᱟᱰᱟ ᱮᱴᱟᱜᱟᱜ ᱪᱮᱫ ᱦᱚᱸ ᱟᱞᱚᱢ ᱧᱮᱞᱟ, ᱦᱳᱭ ᱥᱮ? 1 hour later. Santali star blogger ᱱᱟᱣᱟ ᱵᱷᱤᱰᱤᱭᱳ ᱟᱲᱟᱜ ᱟᱠᱟᱫ᱾ ᱦᱟᱯᱮ 10 ᱢᱤᱱᱤᱴ ᱚᱱᱟᱧ ᱧᱮᱞ ᱞᱮᱜᱮ, ᱤᱱᱟᱹ ᱛᱟᱨᱯᱚᱨᱮᱧ ᱯᱟᱲᱦᱟᱜᱼᱟ᱾ ᱦᱟᱭ, ᱛᱤᱱᱟᱹᱜ ᱱᱟᱯᱟᱭ ᱵᱷᱤᱰᱤᱭᱳ ᱵᱮᱱᱟᱣᱟ, ᱛᱤᱱᱟᱹᱜ ᱤᱱᱥᱯᱤᱨᱮᱥᱚᱱ ᱧᱟᱢᱚᱜᱼᱟ ᱱᱩᱭᱟᱜ ᱵᱷᱤᱰᱤᱭᱳ ᱧᱮᱞ ᱠᱟᱛᱮ᱾ ᱟᱹᱰᱤ ᱥᱟᱨᱦᱟᱣ ᱥᱟᱱᱛᱟᱞᱤ ᱥᱴᱟᱨ ᱵᱞᱚᱜᱟᱨ᱾ ᱪᱚᱞᱚ ᱛᱚ, ᱦᱟᱸ? ᱱᱚᱣᱟ ᱫᱚ ᱪᱮᱫ? ᱱᱳᱴᱤᱯᱷᱤᱠᱮᱥᱚᱱ ᱦᱮᱡ ᱟᱠᱟᱱᱟ ᱠᱤ ᱤᱧᱟᱹᱜ ᱡᱚᱛᱚ ᱚᱲᱟᱜ ᱮ ᱰᱷᱟᱹᱣ ᱠᱟᱱᱟ? ᱢᱟᱥᱮ, ᱤᱧᱤᱡ ᱵᱮᱥᱴ ᱯᱷᱨᱮᱱᱰ ᱛᱩᱞᱩᱡ ᱤᱧᱟᱹᱜ ᱡᱚᱛᱚ ᱚᱲᱟᱜ ᱮ ᱰᱷᱟᱹᱣ ᱠᱟᱱᱟ? ᱦᱟᱯᱮ, ᱦᱟᱯᱮ, ᱱᱤᱛᱚᱝ ᱜᱤᱧ ᱴᱷᱤᱠᱟᱹ ᱦᱚᱪᱚᱭᱮᱫ ᱢᱮᱭᱟ᱾ ᱤᱧ ᱦᱚᱸ ᱰᱷᱟᱹᱣ ᱠᱟᱜᱼᱟ ᱛᱟᱢ᱾ ᱱᱮ, ᱱᱮ, ᱱᱤᱛᱚᱝ ᱤᱧ ᱦᱚᱸ ᱰᱷᱟᱹᱣ ᱠᱟᱜ ᱟᱹᱧ᱾ ᱰᱷᱟᱹᱣ᱾ ᱪᱚᱞᱚ ᱰᱷᱟᱹᱣ ᱠᱟᱹᱱᱟᱹᱧ ᱛᱮ᱾ ᱦᱟᱯᱮ, ᱟᱨ ᱢᱤᱫᱴᱟᱝ ᱚᱲᱟᱜ ᱤᱧ ᱰᱷᱟᱹᱣ ᱞᱮᱜᱮ᱾ ᱪᱚᱞᱚ ᱚᱱᱟ ᱦᱚᱸᱧ ᱰᱷᱟᱹᱣ ᱠᱟᱱᱟ᱾ 2 ᱜᱷᱚᱱᱴᱟ ᱵᱟᱹᱠᱤ ᱦᱮᱱᱟᱜᱼᱟ᱾ ᱳ, ᱱᱤᱛᱚᱝ ᱦᱚᱸ ᱢᱤᱫᱴᱟᱝ ᱯᱮᱡᱽ ᱜᱤᱧ ᱯᱟᱲᱦᱟᱣ ᱪᱟᱵᱟ ᱟᱠᱟᱫ᱾ ᱛᱮᱦᱮᱧ ᱫᱚ ᱟᱭᱳ ᱫᱚ ᱱᱟᱦᱟᱜ ᱟᱨᱦᱚᱸ ᱜᱩᱰᱟᱹᱣᱤᱧᱟ ᱱᱟᱦᱟᱜ᱾ A square plus B square plus C square is equals to D square. ᱩᱯᱷ, ᱪᱮᱫ ᱞᱟᱹᱜᱤᱫ, ᱪᱮᱫ ᱞᱟᱹᱜᱤᱫ ᱯᱟᱲᱦᱟᱣ ᱟᱵᱚᱱ ᱟᱵᱚ ᱫᱚ? ᱪᱮᱫ ᱤᱧ ᱪᱤᱠᱟᱹᱭᱟ ᱯᱟᱲᱦᱟᱣ ᱠᱟᱛᱮ ᱱᱟᱦᱟᱜ? ᱪᱟᱹᱠᱨᱤᱭᱟᱹᱧ᱾ ᱡᱟᱦᱟᱸ ᱛᱤᱥᱤᱧ ᱪᱟᱹᱠᱨᱤᱭᱟ, ᱵᱮᱝᱠ ᱵᱮᱞᱮᱱᱥ ᱛᱟᱦᱮᱱᱟ, ᱢᱟᱨᱟᱝ ᱚᱲᱟᱜ, ᱜᱟᱹᱰᱤ, ᱦᱟᱸ, ᱟᱨ ᱤᱱᱟᱹ ᱛᱟᱨᱯᱚᱨᱮ ᱵᱮᱝᱠᱚᱠ ᱨᱮ ᱦᱚᱞᱤᱰᱮ, ᱟᱨ ᱥᱟᱛ ᱨᱮ ᱯᱟᱨᱢᱟᱱᱮᱱᱴ ᱴᱮᱴᱩ ᱦᱚᱸ᱾ ᱛᱤᱱᱟᱹᱜ ᱱᱟᱯᱟᱭ ᱵᱩᱡᱷᱟᱹᱜᱼᱟ ᱱᱟ᱾ ᱫᱩᱞᱟᱹᱲ, ᱚᱱᱟ ᱠᱚ ᱧᱟᱢ ᱞᱟᱹᱜᱤᱫ ᱫᱚ ᱢᱮᱦᱱᱚᱛ ᱦᱩᱭᱩᱜᱼᱟ, ᱥᱚᱠᱛᱚ ᱯᱟᱲᱦᱟᱣ ᱦᱩᱭᱩᱜᱼᱟ᱾ ᱛᱚ ᱪᱚᱞᱚ, ᱱᱤᱛᱚᱝ ᱫᱚ ᱡᱟᱦᱟᱱᱟᱜ ᱜᱮ ᱪᱤᱠᱟᱹᱭᱮᱱ, ᱤᱧ ᱫᱚ ᱯᱟᱲᱦᱟᱜ ᱵᱟᱹᱧ ᱵᱟᱹᱜᱤᱭᱟ ᱟᱨ ᱥᱚᱠᱛᱚᱧ ᱯᱟᱲᱦᱟᱜᱼᱟ᱾ ᱪᱚᱞᱚ᱾ 5 minutes later. ᱦᱟᱸ, ᱛᱤᱱᱟᱹᱜ ᱥᱚᱠᱛᱚᱧ ᱯᱟᱲᱦᱟᱣᱮᱱᱟ᱾ ᱩᱯᱷ, ᱱᱚᱜᱼᱚᱭ ᱢᱮᱦᱱᱚᱛ ᱠᱟ ᱯᱟᱥᱤᱱᱟ ᱠᱚ ᱚᱰᱚᱠ ᱩᱛᱟᱹᱨᱮᱱᱟ᱾ ᱦᱟᱭ, ᱮ ᱫᱚ ᱮᱠᱞᱟ ᱛᱮ ᱠᱟᱹᱢᱤ ᱠᱮᱜᱼᱟᱭ ᱟᱨ ᱵᱤ ᱟᱨ ᱥᱤ ᱫᱚ ᱯᱟᱨᱴᱱᱟᱨᱥᱤᱯ ᱨᱮᱠᱤᱱ ᱠᱟᱹᱢᱤ ᱠᱮᱜᱼᱟ᱾ ᱯᱟᱨᱴᱱᱟᱨᱥᱤᱯ? ᱦᱟᱭ, ᱤᱧ ᱚᱱᱟ ᱢᱤᱫ ᱫᱤᱱ ᱫᱚ ᱯᱟᱨᱴᱱᱟᱨ ᱦᱤᱡᱩᱜᱼᱟᱭ ᱥᱮ? Shit, you? ᱪᱮᱞᱮ? ᱭᱟᱫ ᱦᱩᱭ ᱠᱮᱜᱼᱟᱢ? ᱪᱮ ᱦᱟᱯᱟᱢ ᱧᱟᱢ ᱠᱟᱱᱟ? ᱦᱟᱯᱟᱢ ᱧᱟᱢᱟ, ᱦᱟᱯᱟ, ᱦᱟᱯᱟ ᱛᱤᱧ ᱫᱟᱞ ᱢᱮᱭᱟ᱾ ᱱᱚᱣᱟᱢ ᱧᱮᱞᱮᱜᱼᱟ ᱥᱮ ᱵᱮᱞᱚᱱ ᱛᱮ? ᱱᱚᱣᱟ ᱛᱤᱧ ᱫᱟᱞ ᱢᱮᱭᱟ᱾ ᱦᱮ ᱪᱚᱴ ᱪᱟᱸᱫᱚ, ᱱᱤᱛᱚᱜ ᱫᱚ ᱪᱮᱫ ᱞᱮᱠᱟᱛᱤᱧ ᱵᱟᱧᱪᱟᱜᱼᱟ? ᱪᱮᱫ ᱪᱟᱸᱫᱚ, ᱞᱚᱜᱚᱱ ᱠᱚᱭ ᱟᱭᱰᱤᱭᱟ ᱞᱟᱹᱭᱟᱹᱧ ᱢᱮ᱾ I am inevitable. ᱦᱚᱸ, ᱛᱷᱮᱱᱚᱥ ᱟᱜ ᱪᱩᱴᱠᱤ ᱣᱟᱞᱟ ᱟᱭᱰᱤᱭᱟᱧ ᱴᱨᱟᱭᱟ᱾ ᱪᱚᱞᱚ, ᱛᱚ ᱮᱠ, ᱫᱩᱭ, ᱛᱤᱱ᱾ ᱦᱟᱸ, ᱟᱹᱰᱤ ᱟᱹᱰᱤ ᱥᱟᱨᱦᱟᱣ ᱪᱚᱴ ᱪᱟᱸᱫᱚ᱾ ᱦᱟᱸ? ᱪᱤᱞᱤ ᱵᱩᱡᱷᱟᱹᱣ ᱠᱟᱫᱤᱧᱟ? ᱟᱢ ᱛᱷᱮᱱᱚᱥ, ᱮᱱᱠᱷᱟᱱ ᱤᱧ ᱫᱚ ᱟᱭᱨᱚᱱ ᱢᱮᱱ ᱠᱟᱹᱱᱟᱹᱧ᱾ ᱟᱨᱮ ᱭᱳ, ᱟᱨ 3 ᱫᱤᱱ ᱥᱚᱢᱚᱭ ᱮᱢᱟᱹᱧ ᱢᱮ, ᱡᱚᱛᱚ ᱯᱟᱲᱦᱟᱣ ᱠᱟᱛᱮᱧ ᱟᱸᱡᱚᱢᱟ᱾ ᱟᱯᱮ ᱟᱞᱚ, ᱟᱞᱚ, ᱟᱞᱚ᱾ ᱦᱮ ᱡᱚᱛᱚ ᱠᱚ, ᱛᱚ ᱱᱚᱜᱼᱚᱭ ᱛᱟᱨᱟ ᱦᱩᱰᱤᱧ ᱦᱩᱰᱤᱧᱟᱜ ᱢᱤᱫᱴᱟᱝ ᱤᱧᱟᱹᱜ ᱯᱷᱟᱨᱥᱴ ᱚᱯᱷᱤᱥᱤᱭᱟᱞ ᱠᱚᱢᱮᱰᱤ ᱵᱷᱤᱰᱤᱭᱳ ᱛᱟᱦᱮᱸ ᱞᱮᱱᱟ᱾ ᱦᱩᱰᱤᱧ ᱦᱩᱰᱤᱧ ᱤᱧ ᱵᱮᱱᱟᱣ ᱠᱮᱜᱼᱟ, ᱵᱟᱥ ᱱᱚᱣᱟ ᱫᱚ ᱮᱠᱥᱯᱮᱨᱤᱢᱮᱱᱴ ᱞᱮᱠᱟ ᱛᱟᱦᱮᱸ ᱞᱮᱱᱟ ᱠᱤ ᱟᱯᱮ ᱠᱩᱥᱤᱭᱟᱜ ᱠᱟᱱᱟ ᱯᱮ ᱪᱮ ᱵᱟᱝᱟ᱾ ᱛᱚ ᱡᱩᱫᱤ ᱟᱯᱮ ᱠᱩᱥᱤᱭᱟᱜ ᱠᱟᱱᱟ ᱯᱮ, ᱮᱱᱠᱷᱟᱱ ᱫᱚ ᱰᱷᱮᱨ ᱛᱮ ᱰᱷᱮᱨ ᱞᱟᱭᱤᱠ ᱮᱢᱟᱹᱧ ᱯᱮ, ᱮᱱᱠᱷᱟᱱ ᱫᱚ ᱤᱧ ᱢᱳᱴᱤᱵᱷᱮᱴᱮᱰ ᱜᱮ ᱯᱷᱤᱞ ᱟᱹᱧ ᱟᱨ ᱱᱚᱝᱠᱟᱱᱟᱜ ᱵᱷᱤᱰᱤᱭᱳ ᱟᱨᱦᱚᱸᱧ ᱵᱮᱱᱟᱣ ᱫᱟᱲᱮᱭᱟᱜᱼᱟ᱾ ᱥᱠᱨᱤᱯᱴ ᱟᱹᱰᱤ ᱰᱷᱮᱨ ᱦᱮᱱᱟᱜᱼᱟ, ᱛᱚ ᱟᱯᱮ ᱫᱚ ᱥᱟᱯᱳᱨᱴᱤᱧ ᱯᱮ, ᱟᱨ ᱡᱩᱫᱤ ᱯᱮ ᱠᱩᱥᱤᱭᱟᱜ ᱠᱟᱱ ᱠᱷᱟᱱ ᱫᱚ ᱠᱚᱢᱮᱱᱴ ᱥᱮᱠᱥᱚᱱ ᱨᱮ ᱞᱟᱹᱭ ᱯᱮ ᱠᱤ ᱫᱤᱫᱤ ᱱᱚᱝᱠᱟᱱᱟᱜ ᱵᱷᱤᱰᱤᱭᱳ ᱟᱨᱦᱚᱸ ᱞᱮ ᱧᱟᱢ ᱠᱟᱱᱟ, ᱮᱱᱠᱷᱟᱱ ᱤᱧ ᱟᱯᱮ ᱟᱨᱦᱚᱸ ᱱᱚᱝᱠᱟᱱᱟᱜ ᱵᱷᱤᱰᱤᱭᱳᱧ ᱫᱮᱠᱷᱟᱣ ᱟᱯᱮᱭᱟ᱾ ᱛᱚ ᱪᱚᱞᱚ, ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ᱾